ᱥᱚᱠᱚᱞᱠᱮ ᱥᱟᱹᱜᱩᱱ ᱡᱚᱦᱟᱨ᱾ ᱟᱨ ᱟᱯᱱᱟᱨᱟ ᱫᱮᱠᱷᱪᱮᱱ ᱟᱹᱫᱤᱵᱟᱹᱥᱤ ᱥᱳᱥᱟᱞ ᱢᱤᱰᱤᱭᱟ ᱥᱚᱝᱵᱟᱫ ᱪᱮᱱᱮᱞ ᱠᱷᱮᱨᱣᱟᱞ ᱟᱲᱟᱝ᱾ লকডাউনের কঠিন সময়ে আমাদের ক্যামেরায় ধরা পড়েছে আদিবাসীদের এক অভিনব সহযোগিতার মানবিক চিত্র। আমাদের সহযোগী দেবাশিস সোরেন গংকের থেকে জানা গেছে যে গত 13ই মে নদিয়া জেলার মোহনপুর 16 নম্বর বাজার সংলগ্ন এলাকায় এক শিশুসহ তিনজন ব্যক্তিকে অসহায়ভাবে ঘোরাঘুরি করতে দেখা যায়। পরে ওখানকার এক স্থানীয় সামাজিক সংগঠন তথা মোহনপুর আদিবাসী রেয়াড় ঝারনা গাঁওতার পক্ষ থেকে জানা যায় যে তারা আসলে উড়িষ্যা থেকে মুর্শিদাবাদে দিনমজুরি কাজে আসা আদিবাসী পরিযায়ী শ্রমিক বাড়ি ফেরার উদ্দেশ্যে রওনা দিয়েছিল। এবং এটাও সংগঠনের পক্ষ থেকে জানা গেছে যে এই শ্রমিকগুলোকে নিজ রাজ্যে ফেরত পাঠানোর জন্য লোকাল প্রশাসনের কাছে তারা আবেদন করেছিল, কিন্তু এই মুহূর্তে কোনো প্রকার পারমিশন পাওয়া যাবে না বলে তাদেরকে জানিয়ে দেওয়া হয়। তো এখন ওই সংগঠনটি কিভাবে ওই ভিন রাজ্যের পরিযায়ী শ্রমিকগুলোকে নিজ রাজ্যে ফেরত পাঠানোর ব্যবস্থা করলো, চলুন সেটা দেখা যাক। ᱛᱮᱦᱮᱧ ᱱᱩᱠᱩ ᱠᱚ ᱦᱮᱡ ᱟᱠᱟᱱ ᱛᱟᱵᱚᱱᱟ ᱢᱩᱨᱥᱤᱫᱟᱵᱟᱫᱽ ᱡᱮᱞᱟ ᱠᱷᱚᱱ᱾ 13 ᱛᱟᱹᱨᱤᱠᱷ ᱛᱟᱨᱟᱥᱤᱧ ᱵᱮᱲᱟ ᱟᱹᱭᱩᱵ ᱚᱠᱛᱚ ᱚᱱᱟ ᱢᱳᱦᱚᱱᱯᱩᱨ ᱜᱮ ᱦᱮᱡ ᱠᱟᱛᱮ ᱦᱟᱱᱛᱮ ᱱᱟᱛᱮ ᱵᱟᱲᱟ ᱠᱟᱱ ᱚᱠᱛᱚ ᱨᱮᱜᱮ ᱢᱤᱫ ᱜᱚᱢᱠᱮ ᱜᱩᱨᱵᱷᱟ ᱢᱟᱱᱰᱤ ᱛᱤᱠᱤᱱ ᱥᱟᱶ ᱧᱟᱯᱟᱢ ᱠᱟᱛᱮ ᱢᱤᱫ ᱵᱟᱨ ᱠᱟᱛᱷᱟ ᱨᱚᱯᱚᱲ ᱛᱟᱞᱟᱛᱮ ᱵᱟᱰᱟᱭ ᱦᱩᱭᱱᱟ ᱡᱮ ᱱᱩᱠᱩ ᱫᱚ ᱠᱟᱛᱷᱟ ᱢᱩᱨᱥᱤᱫᱟᱵᱟᱫᱽ ᱠᱷᱚᱱ ᱛᱟᱲᱟᱢ ᱛᱮᱠᱚ ᱦᱮᱡ ᱟᱠᱟᱱᱟ ᱠᱚ, ᱚᱲᱟᱜ ᱠᱚ ᱪᱟᱞᱟᱜ ᱠᱚ ᱵᱷᱩᱵᱽᱱᱮᱥᱚᱨ ᱛᱮ, ᱩᱲᱤᱥᱥᱟ᱾ ᱟᱫᱚ ᱚᱱᱠᱟ ᱞᱮᱠᱟᱛᱮ ᱜᱚᱢᱠᱮ ᱛᱤᱠᱤᱱ ᱱᱚᱰᱮ ᱫᱩᱲᱩᱵ ᱠᱤᱱ ᱢᱮᱛᱟᱫ ᱠᱚᱣᱟ, ᱡᱤᱨᱟᱹᱣ ᱵᱟᱲᱟᱭᱮᱱᱟ ᱠᱚ᱾ ᱡᱤᱨᱟᱹᱣ ᱵᱟᱲᱟ ᱠᱟᱛᱮ ᱟᱞᱮ ᱠᱚ ᱥᱟᱱᱟᱢ ᱠᱚ ᱦᱚᱦᱚ ᱵᱟᱲᱟ ᱠᱟᱛᱮ ᱩᱱᱠᱩᱣᱟᱜ ᱢᱤᱫ ᱵᱟᱨ ᱠᱟᱛᱷᱟ ᱞᱮ ᱜᱚᱴᱟ ᱠᱮᱜᱼᱟ᱾ ᱜᱚᱴᱟ ᱛᱟᱞᱟᱛᱮ ᱩᱱᱠᱩ ᱱᱚᱰᱮ ᱡᱤᱨᱟᱹᱣ ᱞᱮ ᱮᱢᱟᱫ ᱠᱚᱣᱟᱞᱮ ᱱᱚᱣᱟ ᱢᱳᱦᱚᱱᱯᱩᱨ ᱨᱮᱱᱟᱜ ᱟᱹᱫᱤᱵᱟᱹᱥᱤ ᱨᱮᱭᱟᱲ ᱡᱷᱟᱨᱱᱟ ᱜᱟᱶᱛᱟ ᱚᱲᱟᱜ ᱨᱮ᱾ ᱡᱚᱢᱟᱜ ᱧᱩᱣᱟᱜ ᱠᱚ ᱡᱚᱛᱚ ᱞᱮ ᱮᱢᱟᱫ ᱠᱚᱣᱟᱞᱮ᱾ ᱫᱚᱥᱟᱨ ᱦᱤᱞᱳᱜ ᱟᱸᱜᱟᱭᱮᱱᱟ 14 ᱛᱟᱹᱨᱤᱠᱷ ᱵᱨᱤᱦᱚᱥᱯᱚᱛᱤᱵᱟᱨ᱾ ᱟᱹᱰᱤ ᱨᱚᱠᱚᱢ ᱞᱮ ᱠᱩᱨᱩᱢᱩᱴᱩ ᱞᱮ ᱪᱷᱩᱴᱟᱹᱣ ᱮᱱᱟ ᱞᱮ ᱜᱟᱹᱰᱤ ᱛᱮ ᱵᱷᱮᱡᱟ ᱞᱟᱹᱜᱤᱫ ᱛᱮ᱾ ᱯᱨᱚᱥᱟᱥᱚᱱᱤᱠ ᱯᱟᱦᱴᱟ ᱴᱷᱮᱱ ᱞᱮ ᱪᱟᱞᱟᱣ ᱮᱱᱟ ᱞᱮ᱾ ᱩᱱᱠᱩ ᱠᱚ ᱢᱮᱱ ᱠᱮᱫᱟ ᱠᱚ, ᱱᱤᱛ ᱱᱩᱱ ᱫᱚ ᱠᱟᱛᱷᱟ ᱯᱟᱨᱢᱤᱥᱚᱱ ᱫᱚ ᱵᱟᱝ ᱜᱮ ᱧᱟᱢᱚᱜᱼᱟ᱾ ᱰᱨᱟᱭᱵᱷᱟᱨ ᱠᱚ ᱠᱩᱞᱤ ᱠᱮᱫ ᱠᱚᱣᱟ, ᱢᱮᱱ ᱠᱮᱫᱟ ᱩᱱᱠᱩ ᱦᱚᱸ ᱟᱞᱮ ᱵᱟᱝᱞᱮ ᱪᱟᱞᱟᱣ ᱫᱟᱲᱮᱭᱟᱜᱼᱟ, ᱱᱚᱣᱟ ᱯᱚᱨᱤᱥᱛᱷᱤᱛᱤ ᱪᱮᱛᱟᱱ ᱨᱮ ᱠᱟᱛᱷᱟ ᱟᱞᱮ ᱦᱚᱸ ᱵᱟᱝᱞᱮ ᱪᱟᱞᱟᱣ ᱫᱟᱲᱮᱭᱟᱜᱼᱟ ᱟᱞᱮ ᱠᱟᱛᱮ ᱟᱞᱮ ᱦᱚᱸ᱾ ᱛᱟᱦᱚᱞᱮ ᱠᱷᱟᱱ ᱫᱚ ᱵᱤᱠᱚᱞᱯᱚ ᱞᱮᱠᱟ ᱫᱚ ᱪᱮᱫ ᱵᱚ ᱪᱤᱠᱟᱹᱭᱟᱵᱚ? ᱢᱤᱫᱴᱮᱱ ᱜᱮ ᱩᱯᱟᱹᱭ ᱞᱮ ᱧᱟᱢ ᱠᱮᱫᱟ, ᱥᱟᱭᱠᱮᱞ᱾ ᱱᱩᱠᱩ ᱞᱟᱹᱜᱤᱫ ᱛᱮ ᱟᱞᱮ ᱯᱮᱭᱟ ᱯᱮᱭᱟ ᱥᱟᱭᱠᱮᱞ ᱞᱮ ᱵᱮᱵᱚᱥᱛᱷᱟ ᱠᱮᱜᱼᱟ᱾ ᱡᱟᱦᱟᱸᱭ ᱡᱟᱦᱟᱸᱭ ᱜᱚᱢᱠᱮ ᱴᱷᱮᱱ ᱪᱟᱞᱟᱣ ᱠᱟᱛᱮ ᱞᱮ ᱱᱮᱦᱚᱨᱚᱜ ᱠᱟᱱᱟ, ᱚᱠᱚᱭ ᱦᱚᱸ ᱵᱟᱝᱟ ᱫᱚ ᱵᱟᱝ ᱠᱚ ᱢᱮᱱ ᱠᱮᱜᱼᱟ ᱠᱚ, ᱢᱤᱫ ᱠᱟᱛᱷᱟ ᱨᱮᱠᱚ ᱨᱮᱵᱮᱱ ᱱᱟᱠᱚ, ᱦᱚᱸ ᱠᱟᱛᱮ ᱤᱧ ᱥᱟᱭᱠᱮᱞ ᱤᱧ ᱮᱢᱚᱜᱼᱟ, ᱢᱮᱱ ᱱᱟᱭ ᱢᱮᱱ ᱠᱟᱛᱮ ᱤᱧ ᱦᱚᱸ ᱥᱟᱭᱠᱮᱞ ᱤᱧ ᱮᱢᱚᱜᱼᱟ᱾ ᱡᱚᱛᱚ ᱦᱚᱲ ᱜᱮ ᱥᱟᱭᱠᱮᱞ ᱠᱚ ᱮᱢ ᱠᱮᱫᱟ ᱠᱚ᱾ ᱴᱟᱠᱟ ᱯᱩᱭᱥᱟᱹ ᱠᱟᱛᱷᱟ ᱚᱠᱚᱭ ᱴᱷᱮᱱ ᱦᱚᱸ ᱵᱟᱝ ᱢᱮᱱ ᱦᱩᱭ ᱞᱮᱱᱟ᱾ ᱟᱠᱚ ᱟᱠᱚ ᱛᱮᱜᱮ ᱚᱠᱚᱭ 500 ᱴᱟᱠᱟ, ᱚᱠᱚᱭ 1000 ᱴᱟᱠᱟ, ᱚᱠᱚᱭ 200 ᱴᱟᱠᱟ, ᱚᱠᱚᱭ 100 ᱴᱟᱠᱟ, ᱱᱚᱝᱠᱟ ᱟᱠᱚ ᱛᱮᱜᱮ ᱠᱚ ᱟᱹᱜᱩ ᱦᱚᱴᱚ ᱠᱟᱫᱟ ᱠᱚ᱾ ᱟᱹᱜᱩ ᱦᱚᱴᱚ ᱛᱟᱞᱟᱛᱮ ᱩᱱᱠᱩ ᱵᱟᱯᱫᱷᱚᱱ ᱠᱚ, ᱩᱱᱠᱩ ᱵᱟᱹᱵᱩ ᱜᱤᱫᱽᱨᱟᱹ ᱠᱚ, ᱢᱤᱫᱴᱟᱝ ᱦᱚᱯᱚᱱ ᱠᱩᱲᱤ ᱜᱤᱫᱽᱨᱟᱹ ᱢᱮᱱᱟᱭᱟ ᱠᱟᱛᱷᱟ, ᱩᱱᱠᱩ ᱠᱚ ᱡᱷᱚᱛᱚ ᱛᱤᱠᱤᱱ ᱵᱮᱲᱟ ᱫᱟᱠᱟ ᱩᱛᱩ ᱠᱚ ᱡᱚᱢ ᱵᱟᱲᱟ ᱦᱚᱪᱚ ᱠᱟᱛᱮ, ᱥᱟᱭᱠᱮᱞ ᱠᱚ ᱵᱮᱥ ᱴᱷᱤᱠ ᱡᱷᱤᱠ ᱡᱷᱟᱠ ᱡᱩᱛᱨᱟᱹᱣ ᱵᱟᱲᱟ ᱦᱚᱪᱚ ᱠᱟᱛᱮ, ᱩᱱᱠᱩ ᱱᱚᱰᱮ ᱠᱷᱚᱱ ᱵᱤᱫᱟᱹᱭ ᱦᱩᱭ ᱮᱱᱟ᱾ ᱟᱫᱚ ᱵᱤᱫᱟᱹᱭ ᱦᱩᱭ ᱛᱟᱭᱱᱚᱢ ᱛᱮ ᱩᱱᱠᱩᱣᱟᱜ ᱛᱤᱨᱮ ᱟᱞᱮ 5500 ᱴᱟᱠᱟ ᱞᱮ ᱪᱩᱯᱩᱫ ᱟᱠᱟᱫ ᱠᱚᱣᱟ᱾ ᱟᱨ ᱢᱩᱨᱥᱤᱫᱟᱵᱟᱫᱽ ᱠᱷᱚᱱ ᱢᱤᱫᱴᱮᱱ ᱪᱷᱟᱹᱛᱤᱠ ᱵᱟᱹᱵᱩ ᱜᱤᱫᱽᱨᱟᱹ ᱦᱮᱡ ᱞᱮᱱ ᱛᱟᱦᱮᱸ ᱠᱟᱱᱟ, ᱩᱱᱤᱭᱟᱜ ᱛᱤᱨᱮ 1150 ᱴᱟᱠᱟ ᱞᱮ ᱪᱩᱯᱩᱫ ᱟᱫᱮᱭᱟᱞᱮ᱾ ᱩᱱᱤ ᱫᱚ ᱩᱲᱤᱥᱥᱟ ᱫᱚ ᱵᱟᱭ ᱪᱟᱞᱟᱜᱼᱟ, ᱩᱱᱤ ᱫᱚᱭ ᱪᱟᱞᱟᱜᱼᱟ ᱢᱩᱨᱥᱤᱫᱟᱵᱟᱫᱽ ᱮ ᱨᱩᱣᱟᱹᱲᱟ, ᱩᱱᱠᱩ ᱟᱛᱨᱟ ᱛᱮ ᱟᱹᱜᱩ ᱦᱚᱴᱚ ᱠᱟᱛᱮ᱾ ᱩᱱᱠᱩ ᱦᱟᱣᱲᱟ ᱫᱷᱟᱹᱵᱤᱡ ᱤᱫᱤ ᱥᱮᱴᱮᱨ ᱦᱚᱴᱚ ᱠᱟᱛᱮ ᱟᱡ ᱚᱸᱰᱮ ᱠᱷᱚᱱ ᱫᱚ ᱟᱨᱦᱚᱸ ᱫᱚᱦᱲᱟ ᱛᱮ ᱢᱩᱨᱥᱤᱫᱟᱵᱟᱫᱽ ᱮ ᱨᱩᱣᱟᱹᱲᱟ᱾ ᱚᱱᱟ ᱞᱟᱹᱜᱤᱫ ᱛᱮ ᱩᱱᱤᱭᱟᱜ ᱛᱤ ᱨᱮᱦᱚᱸ ᱯᱩᱭᱥᱟᱹ ᱞᱮ ᱪᱟᱞᱟᱜᱼᱟ᱾ ᱟᱫᱚ ᱚᱱᱟ ᱞᱟᱹᱜᱤᱫ ᱛᱮ ᱟᱞᱮ ᱥᱟᱱᱟᱢ ᱠᱚᱞᱮ ᱛᱷᱩᱢᱟᱱ ᱠᱮᱫᱟ ᱞᱮ ᱱᱚᱰᱮ ᱡᱮ ᱱᱩᱠᱩ ᱵᱟᱹᱵᱩ ᱜᱤᱫᱽᱨᱟᱹ ᱠᱚ ᱡᱟᱛᱮ ᱦᱚᱭ ᱛᱤ ᱦᱚᱭ ᱡᱟᱸᱜᱟ, ᱢᱮᱲᱦᱮᱫ ᱛᱤ ᱢᱮᱲᱦᱮᱫ ᱡᱟᱸᱜᱟ, ᱨᱮᱭᱟᱲ ᱨᱩᱠᱩᱲ ᱛᱮᱜᱮ ᱡᱟᱛᱮ ᱳᱰᱤᱥᱟ ᱵᱷᱩᱵᱽᱱᱮᱥᱚᱨ ᱛᱮ ᱟᱠᱚᱣᱟᱜ ᱡᱟᱱᱟᱢ ᱟᱹᱛᱩ ᱫᱤᱥᱚᱢ ᱛᱮ, ᱟᱠᱚ ᱵᱩᱠᱟᱹ ᱛᱚᱯᱟ ᱫᱤᱥᱚᱢ ᱛᱮᱠᱚ ᱥᱮᱴᱮᱨ ᱫᱟᱲᱮᱭᱟᱜ ᱢᱟᱠᱚ, ᱱᱚᱣᱟ ᱜᱮ ᱡᱚᱛᱚ ᱦᱚᱲ ᱞᱮ ᱟᱞᱮ ᱞᱮ ᱛᱷᱩᱢᱟᱱ ᱠᱮᱫᱟ ᱞᱮ᱾ ᱱᱚᱣᱟ ᱢᱮᱱ ᱠᱟᱛᱮ ᱜᱮ ᱱᱤᱛᱚᱜᱟᱜ ᱫᱚ ᱱᱚᱰᱮ ᱞᱤᱧ ᱢᱩᱪᱟᱹᱫᱮᱫ ᱠᱟᱱᱟᱞᱤᱧ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ, ᱟᱨ ᱱᱩᱠᱩ ᱵᱟᱹᱵᱩ ᱜᱤᱫᱽᱨᱟᱹ ᱦᱚᱸ ᱢᱟ ᱵᱟᱹᱵᱩ ᱜᱤᱫᱽᱨᱟᱹ ᱟᱯᱮ ᱦᱚᱸ ᱛᱟᱭᱚᱢ ᱛᱟᱭᱚᱢ ᱛᱮ ᱠᱟᱛᱷᱟ ᱡᱚᱦᱟᱨ ᱜᱮ᱾